ᱡᱟᱦᱟᱸ ᱦᱤᱞᱳᱜ ᱵᱮᱸᱰᱟᱣ ᱮᱱᱟᱭ, ᱡᱟᱦᱟᱸ ᱦᱤᱞᱳᱜ ᱥᱮᱸᱜᱮᱞ ᱦᱩᱭᱩᱜ ᱠᱟᱱᱟ, ᱩᱱᱤ ᱟᱭᱟᱜ ᱥᱟᱨᱟ ᱥᱮᱸᱜᱮᱞ ᱚᱱᱟ ᱥᱮᱨᱢᱟ ᱛᱮ ᱡᱚᱠᱷᱚᱱ ᱪᱟᱞᱟᱜ ᱠᱟᱱᱟ, ᱩᱱ ᱚᱠᱛᱚ ᱦᱚᱸ ᱵᱚᱞᱮ ᱪᱟᱸᱫᱚ ᱵᱚᱸᱜᱟ ᱦᱚᱸᱭ ᱜᱚᱲᱚᱭᱮᱱᱟ ᱩᱱᱤ ᱥᱟᱹᱜᱩᱱ ᱟᱜ ᱛᱟᱭᱟ᱾ झारखंड में हम लोग का बहुत बड़ा गार्जियन था। पार्टी अलग जगह है, लेकिन सब पार्टी का गार्जियन हमारे गुरुजी ही थे। ᱟᱵᱚ ᱛᱤᱱᱟᱹᱜ ᱵᱟᱹᱲᱤᱡ ᱠᱟᱹᱢᱤ ᱠᱷᱚᱡ ᱱᱟᱯᱟᱭ ᱵᱚᱱ ᱠᱟᱹᱢᱤᱭᱟ, ᱩᱱᱟᱹᱜ ᱜᱮ ᱩᱱᱤᱭᱟᱜ ᱟᱛᱢᱟ ᱢᱚᱡᱽ ᱛᱟᱦᱮᱱᱟ᱾ ᱦᱟᱺᱰᱤ ᱯᱟᱹᱨᱣᱟᱹ ᱵᱟᱵᱚᱱ ᱧᱩᱭᱟ, ᱱᱤᱭᱟᱹ ᱜᱮ ᱤᱧ ᱥᱟᱸᱫᱮᱥ ᱤᱧ ᱮᱢᱟ ᱵᱚᱱᱟ᱾ गुरु जी एक आदर्श पुरुष था। गुरु जी जैसा आदमी अभी तक न हुआ है, न सूरज चांद रहेगा, जब तक सूरज चांद रहेगा, जब तक सूरज चांद रहेगा। ᱥᱟᱱᱟᱢ ᱠᱚ ᱫᱩᱠ ᱥᱟᱞᱟᱜ ᱤᱧ ᱟᱛᱟᱝ ᱫᱟᱨᱟᱢᱮᱫ ᱯᱮᱭᱟ ᱛᱮᱦᱮᱧ ᱫᱚ, ᱪᱮᱫᱟᱜ ᱥᱮ ᱵᱟᱰᱟᱭ ᱜᱮᱭᱟᱵᱚᱱ ᱡᱚᱛᱚ ᱦᱚᱲ ᱡᱮ ᱟᱵᱚᱨᱮᱱ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ, ᱩᱱᱤ ᱟᱵᱚ ᱛᱟᱞᱟᱨᱮ ᱵᱟᱹᱱᱩᱭᱟ᱾ ᱛᱚ ᱟᱹᱰᱤ ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱟᱨ ᱱᱤᱛᱚᱜ ᱡᱟᱦᱟᱸ ᱫᱚ ᱩᱱᱤᱭᱟᱜ ᱚᱱᱛᱤᱢ ᱥᱚᱝᱥᱠᱟᱨ ᱦᱚᱸ ᱥᱮ ᱢᱩᱪᱟᱹᱫ ᱠᱟᱹᱢᱤ ᱦᱚᱨᱟ ᱦᱚᱸ ᱦᱩᱭᱱᱟ, ᱩᱱᱤᱭᱟᱜ ᱡᱟᱦᱟᱸ ᱫᱚ ᱡᱚᱱᱚᱢ ᱟᱹᱛᱩ ᱠᱟᱱᱟ ᱱᱮᱢᱨᱟ ᱨᱮ, ᱚᱸᱰᱮ ᱦᱚᱸ ᱟᱹᱰᱤ ᱦᱚᱲ ᱠᱚ ᱥᱮᱴᱮᱨ ᱞᱮᱱᱟ, ᱚᱱᱟ ᱠᱚᱨᱮᱱᱟᱜ ᱵᱷᱤᱰᱤᱭᱳ ᱯᱮ ᱧᱮᱞ ᱠᱟᱜ ᱛᱟᱵᱚᱱ ᱜᱮᱭᱟ᱾ ᱛᱚ ᱱᱚᱰᱮ ᱦᱚᱸ ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ, ᱱᱚᱣᱟ ᱫᱚ ᱡᱟᱢᱛᱟᱲᱟ ᱡᱮᱞᱟ ᱨᱮᱱᱟᱜ, ᱱᱚᱣᱟ ᱫᱚ ᱡᱩᱨᱜᱩᱰᱤ ᱟᱹᱛᱩ ᱠᱟᱱᱟ᱾ ᱛᱚ ᱱᱚᱰᱮ ᱦᱚᱸ ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱨᱭᱚᱠᱚᱨᱛᱟ ᱢᱮᱱᱟᱜ ᱠᱚᱣᱟ, ᱚᱱᱟ ᱥᱟᱶᱛᱮ ᱡᱟᱦᱟᱸᱭ ᱟᱹᱛᱩ ᱦᱚᱲ ᱡᱟᱦᱟᱸᱭ ᱢᱮᱱᱟᱜ ᱠᱚᱣᱟ, ᱩᱱᱠᱩ ᱠᱚ ᱟᱹᱰᱤ ᱫᱩᱠ ᱨᱮᱜᱮ ᱢᱮᱱᱟᱜ ᱠᱚᱣᱟ᱾ ᱟᱨ ᱜᱩᱨᱩᱡᱤ ᱪᱟᱞᱟᱣᱮᱱ ᱛᱮ ᱩᱱᱤ ᱫᱤᱥᱟᱹ ᱛᱮ ᱩᱱᱤᱭᱟᱜ ᱡᱟᱦᱟᱸ ᱥᱨᱟᱫᱷᱟᱧᱡᱚᱞᱤ ᱥᱟᱵᱷᱟ ᱱᱚᱰᱮ ᱠᱚ ᱦᱩᱭ ᱦᱚᱪᱚ ᱠᱮᱫᱟ, ᱩᱱᱤ ᱠᱚ ᱱᱚᱰᱮ ᱠᱚ ᱩᱭᱦᱟᱹᱨ ᱠᱮᱫᱮᱭᱟᱠᱚ᱾ ᱛᱚ ᱩᱱᱠᱩ ᱥᱟᱞᱟᱜ ᱜᱮᱵᱚᱱ ᱜᱟᱞᱢᱟᱨᱟᱣᱟ ᱡᱮ ᱩᱱᱤ ᱪᱟᱞᱟᱣᱮᱱ ᱛᱮ ᱩᱱᱠᱩ ᱛᱤᱱᱟᱹᱜ ᱫᱩᱠ ᱨᱮ ᱢᱮᱱᱟᱜ ᱠᱚᱣᱟ᱾ ᱛᱚ ᱱᱚᱰᱮ ᱠᱟᱠᱟ ᱢᱮᱱᱟᱭᱟ, ᱩᱱᱤ ᱵᱚᱱ ᱠᱩᱞᱤᱭᱮᱭᱟ᱾ ᱢᱟᱥᱮ ᱠᱟᱠᱟ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱵᱩᱫᱽᱫᱷᱤᱱᱟᱛᱷ ᱦᱮᱢᱵᱨᱚᱢ, ᱟᱹᱛᱩ ᱡᱩᱨᱜᱩᱲᱤ ᱜᱮ᱾ ᱟᱨ ᱩᱱᱤ ᱫᱚ ᱡᱟᱢᱛᱟᱲᱟ ᱯᱨᱚᱠᱷᱚᱸᱰ ᱩᱯᱟᱫᱷᱭᱚᱠᱥ ᱨᱮ ᱢᱤᱱᱟᱹᱧᱟ᱾ ᱟᱫᱚ ᱜᱩᱨᱩᱡᱤ ᱟᱵᱚ ᱛᱟᱞᱟ ᱠᱷᱚᱡ ᱛᱮᱦᱮᱧ ᱮ ᱪᱟᱞᱟᱣ ᱮᱱᱟ, ᱛᱚ ᱛᱤᱱᱟᱹᱜ ᱫᱩᱠ ᱵᱩᱡᱷᱟᱹᱜ ᱠᱟᱱᱟ? ये झारखंड भूमि पुत्र परम आदरणीय सर्वज्ञ दिसम गुरु आज हमारे बीच नहीं रहे, यह बहुत दुख की बात है। इसलिए कि इनका जीवनी और इनका जो कार्यशैली रहा झारखंड के प्रति, ये वर्णन करना तो बहुत कठिन है। क्योंकि आज उनकी दिशा दशा, उनका मार्गदर्शन से ही आज हमें झारखंड में जिए हैं और अस्तित्व आदिवासी का पहचान मिला है। और मैं कहना चाहूँगा, उनका वर्णन तो बहुत लंबी है। और यहाँ हमारे संथाल परगना 1972 में पहला कदम, मैं कहना चाहूँगा, हमारे जुरगुड़ी में उनका पहला कदम है संथाल परगना के लिए, जो कि संथाल परगना से उनका जीवन देश के लिए, झारखंड के लिए, हर जनताओं को अपना दिल और दिमाग में हमेशा गुरुजी का आत्मा रहेगा। और इसमें ज़्यादा मैं क्या कहूँ, और दो चार शब्द बोलने वाले और हमारे पीछे और हैं, इसलिए कि हमारा जनता का यही नारा रहेगा कि जब तक झारखंड रहेगा, तब तक हमारे गुरुजी का आत्मा हर व्यक्ति के मन पर रहेगा। झारखंड में, झारखंड के जल, जंगल, ज़मीन जब तक रहेगा हरियाली, तब तक गुरुजी का आत्मा रहेगा खुशहाली। मैं इतना कह करके आज अपना वक्तव्य को विराम करता हूँ। जय हिंद। ᱤᱧᱟᱹᱜ ᱧᱩᱛᱩᱢ ᱫᱚ ᱦᱩᱭᱩᱜ ᱠᱟᱱᱟ ᱱᱟᱦᱟᱜ ᱨᱚᱵᱤᱞᱟᱞ ᱢᱩᱨᱢᱩ, ᱟᱛᱳ ᱫᱚ ᱛᱤᱧ ᱥᱩᱜᱡᱚᱲᱟ᱾ ᱛᱮᱦᱮᱧ ᱡᱟᱦᱟᱸ ᱥᱤᱫᱩ ᱠᱟᱹᱱᱦᱩ ᱢᱳᱲ ᱡᱩᱨᱜᱩᱰᱤ ᱪᱚᱠ ᱱᱚᱣᱟ ᱦᱟᱹᱴᱤᱭᱟᱹ ᱥᱮᱰ ᱨᱮ ᱡᱟᱦᱟᱸ ᱜᱩᱨᱩᱡᱤᱭᱟᱜ ᱥᱳᱠ ᱢᱟᱱᱟᱣ ᱦᱩᱭᱱᱟ, ᱟᱨ ᱟᱹᱰᱤ ᱫᱩᱠ ᱥᱟᱞᱟᱜ ᱢᱟᱱᱟᱣ ᱦᱩᱭᱱᱟ, ᱪᱮᱫᱟᱜ ᱥᱮ ᱛᱮᱦᱮᱧ ᱟᱵᱚ ᱡᱷᱟᱲᱠᱷᱚᱸᱰ ᱫᱤᱥᱚᱢ ᱠᱷᱚᱱ ᱱᱚᱣᱟ ᱯᱩᱨᱟᱹ ᱵᱷᱟᱨᱚᱛ ᱫᱤᱥᱚᱢ ᱨᱮ ᱱᱩᱭ ᱫᱚ ᱤᱱᱴᱟᱨᱱᱮᱥᱱᱮᱞ ᱞᱤᱰᱟᱨ ᱢᱮᱱᱛᱮ ᱵᱟᱰᱟᱭᱚᱜ ᱠᱟᱱ ᱛᱟᱦᱮᱱᱟ᱾ ᱟᱨ ᱚᱱᱟ ᱤᱭᱟᱹᱛᱮ ᱱᱩᱭᱟᱜ ᱥᱨᱚᱫᱷᱟᱧᱡᱚᱞᱤ ᱮᱢᱚᱜ ᱞᱟᱹᱜᱤᱫ ᱛᱮ ᱱᱚᱣᱟ ᱵᱷᱟᱨᱚᱛ ᱨᱮᱱ ᱯᱨᱚᱫᱷᱟᱱ ᱢᱚᱱᱛᱨᱤ ᱦᱚᱸᱭ ᱦᱮᱡ ᱮᱱᱟ ᱟᱨ ᱨᱟᱥᱴᱨᱚᱯᱚᱛᱤ ᱦᱚᱸᱭ ᱦᱮᱡ ᱮᱱᱟ᱾ ᱱᱚᱣᱟ ᱜᱮ ᱢᱤᱫᱴᱟᱝ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ ᱱᱩᱭ ᱫᱚ ᱤᱱᱴᱟᱨᱱᱮᱥᱱᱮᱞ ᱞᱤᱰᱟᱨ ᱠᱟᱱᱟᱭ, ᱟᱹᱫᱤᱵᱟᱹᱥᱤ ᱨᱮᱱᱮ ᱛᱟᱦᱮᱸ ᱠᱟᱱᱟ, ᱱᱩᱭ ᱪᱟᱞᱟᱣᱱᱟ, ᱚᱱᱟ ᱜᱮ ᱟᱹᱰᱤ ᱫᱩᱠ ᱵᱩᱡᱩᱜ ᱠᱟᱱᱟ᱾ ᱱᱤᱭᱟᱹᱜᱤᱧ ᱢᱮᱱᱟ᱾ ᱟᱨ ᱢᱤᱫᱴᱮᱡ ᱜᱩᱨᱩᱡᱤ ᱟᱵᱚ ᱥᱟᱱᱛᱟᱞ ᱥᱚᱢᱟᱡᱽ ᱥᱩᱫᱷᱟᱹᱨ ᱞᱟᱹᱜᱤᱫ ᱢᱤᱫᱴᱮᱡ 1970 ᱨᱮ ᱥᱚᱱᱚᱛ ᱥᱟᱱᱛᱟᱞ ᱧᱩᱛᱩᱢ ᱢᱤᱫᱴᱮᱡ ᱥᱚᱝᱜᱚᱴᱷᱚᱱᱮ ᱵᱮᱱᱟᱣ ᱞᱮᱫᱟ᱾ ᱟᱨ ᱚᱱᱟ ᱥᱚᱝᱜᱚᱴᱷᱚᱱ ᱢᱟᱫᱽᱫᱷᱚᱢ ᱛᱮᱜᱮ ᱪᱟᱞᱟᱣ ᱪᱟᱞᱟᱣ ᱛᱮ ᱟᱨᱦᱚᱸ ᱥᱚᱝᱜᱚᱴᱷᱚᱱ, ᱢᱟᱱᱮ ᱢᱤᱫᱴᱮᱡ ᱡᱷᱟᱲᱠᱷᱚᱸᱰ ᱢᱩᱠᱛᱤ ᱢᱳᱨᱪᱟ ᱠᱚ ᱱᱤᱨᱢᱟᱱ ᱠᱮᱫᱟ᱾ ᱚᱱᱟ ᱨᱮᱱ ᱥᱚᱝᱥᱛᱷᱟᱯᱚᱠ ᱦᱚᱸ ᱫᱤᱥᱚᱢ ᱜᱩᱨᱩ ᱥᱤᱵᱩ ᱥᱚᱨᱮᱱ ᱠᱟᱱ ᱜᱮᱭᱟᱭ᱾ ᱟᱨ ᱱᱩᱭ ᱫᱚ ᱢᱤᱫᱴᱮᱡ ᱜᱩᱨᱩᱭ ᱛᱟᱦᱮᱸ ᱠᱟᱱᱟ, ᱚᱱᱟ ᱛᱮᱜᱮ ᱱᱩᱭᱟᱜ ᱫᱚ ᱫᱤᱥᱚᱢ ᱜᱩᱨᱩ ᱥᱤᱵᱩ ᱥᱚᱨᱮᱱ ᱢᱤᱫᱴᱮᱡ ᱧᱩᱛᱩᱢ ᱢᱮᱱᱛᱮ ᱢᱤᱫᱴᱮᱡ ᱩᱯᱟᱫᱷᱤ ᱵᱚᱱ ᱮᱢ ᱠᱟᱫᱮᱭᱟ ᱟᱵᱚ ᱥᱟᱱᱛᱟᱞ ᱥᱚᱢᱟᱡᱽ ᱠᱷᱚᱡ᱾ ᱟᱨ ᱱᱤᱭᱟᱹᱜᱤᱧ ᱢᱮᱱᱟ ᱵᱚᱞᱮ ᱱᱚᱣᱟ ᱯᱩᱨᱟᱹ ᱵᱷᱟᱨᱚᱛ ᱫᱤᱥᱚᱢ ᱥᱮ ᱱᱚᱣᱟ ᱡᱷᱟᱲᱠᱷᱚᱸᱰ ᱫᱤᱥᱚᱢ, ᱢᱟᱱᱮ ᱱᱩᱭ ᱫᱚ ᱚᱱᱟ ᱵᱟᱵᱚᱱ ᱱᱟᱨᱟᱭᱮᱫ ᱠᱟᱱ ᱞᱮᱠᱟ, ᱢᱟᱱᱮ ᱡᱟᱵ ᱛᱟᱠ ᱥᱩᱨᱚᱡᱽ ᱪᱟᱸᱫᱽ ᱨᱟᱦᱮᱜᱟ ᱛᱟᱵ ᱛᱟᱠ ᱜᱩᱨᱩᱡᱤ ᱠᱟ ᱱᱟᱢ ᱨᱟᱦᱮᱜᱟ᱾ ᱱᱚᱝᱠᱟ ᱜᱮ ᱱᱩᱭᱟᱜ ᱟᱵᱚ ᱛᱤᱱᱟᱹᱜ ᱵᱟᱹᱲᱤᱡ ᱠᱟᱹᱢᱤ ᱠᱷᱚᱡ ᱱᱟᱯᱟᱭ ᱵᱚᱱ ᱠᱟᱹᱢᱤᱭᱟ, ᱩᱱᱟᱹᱜ ᱜᱮ ᱩᱱᱤᱭᱟᱜ ᱟᱛᱢᱟ ᱢᱚᱡᱽ ᱛᱟᱦᱮᱱᱟ᱾ ᱱᱤᱭᱟᱹ ᱜᱮ ᱤᱧᱤᱧ ᱢᱮᱱᱟ᱾ ᱟᱨ ᱜᱩᱨᱩᱡᱤᱭᱟᱜ ᱢᱤᱫᱴᱮᱡ ᱢᱟᱨᱟᱝ ᱥᱟᱸᱫᱮᱥ ᱫᱚ ᱱᱚᱣᱟ ᱠᱟᱱ ᱜᱮᱭᱟ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱢᱟᱱᱣᱟ ᱯᱮ ᱥᱤᱨᱡᱚᱱᱚᱜ ᱠᱟᱱᱟ, ᱱᱩᱠᱩ ᱵᱟᱹᱲᱤᱡ ᱰᱟᱦᱟᱨ ᱠᱷᱚᱱ ᱱᱟᱯᱟᱭ ᱰᱟᱦᱟᱨ ᱛᱮᱯᱮ ᱦᱤᱡᱩᱜᱼᱟ ᱢᱮᱱᱛᱮ᱾ ᱟᱨ ᱱᱚᱣᱟ ᱫᱚ ᱢᱤᱫᱴᱮᱡ ᱠᱟᱱ ᱜᱮᱭᱟ ᱡᱮ ᱵᱚᱞᱮ ᱚᱞᱚᱜ ᱯᱟᱲᱦᱟᱜ ᱛᱮᱜᱮ ᱵᱚᱱ ᱢᱚᱡᱽ ᱰᱟᱦᱟᱨ ᱫᱚᱵᱚᱱ ᱪᱟᱞᱟᱣ ᱫᱟᱲᱮᱭᱟᱜᱼᱟ᱾ ᱟᱨ ᱱᱚᱣᱟ ᱟᱨ ᱢᱤᱫᱴᱮᱡ ᱵᱟᱧᱪᱟᱜ ᱨᱮᱱᱟᱜ ᱫᱚ ᱦᱟᱺᱰᱤ ᱯᱟᱹᱨᱣᱟᱹ ᱵᱟᱵᱚᱱ ᱧᱩᱭᱟ, ᱱᱤᱭᱟᱹ ᱜᱮ ᱤᱧ ᱥᱟᱸᱫᱮᱥ ᱤᱧ ᱮᱢᱟ ᱵᱚᱱᱟ᱾ ᱟᱪᱪᱷᱟ, ᱱᱚᱰᱮ ᱟᱨᱦᱚᱸ ᱢᱮᱱᱟᱭᱟ, ᱩᱱᱤᱭᱟᱜ ᱯᱟᱹᱦᱤᱞ ᱩᱯᱨᱩᱢ ᱵᱚ ᱦᱟᱛᱟᱣᱟ᱾ अच्छा, आपका परिचय पहले बताइए। रघुनाथ गोस्वामी, झारखंड मुक्ति मोर्चा प्रखंड सचिव मेरा नाम हुआ। अच्छा, हमारे बीच आज जो दिसोम गुरु शिबू सोरेन है, वो नहीं रहे, तो इस संबंध में? आज झारखंड बिल्कुल अनाथ हो गया है, शून्य हो गया है। गुरुजी एक झारखंड में हम लोग का बहुत बड़ा गार्जियन था। पार्टी अलग जगह है, लेकिन सब पार्टी का गार्जियन हमारे गुरुजी ही थे। आज गुरुजी का जाना झारखंड के लिए एक बहुत बड़ा क्षति का कारण बन गया है। सब आदमी, पूरा देश का आदमी आज डेमरा में पहुँचे हैं। राहुल गांधी से लेकर प्रधानमंत्री, राष्ट्रपति द्रौपदी मुर्मू भी गुरुजी के श्रद्धांजलि में पहुँचे हैं। ये बहुत बड़ी बात है, झारखंड की गौरव की बात है कि एक साधारण सा आदमी आज हमारे भगवान तुल्य हैं। इनका चले जाना हम लोग के लिए बहुत बड़ा क्षति है। गुरुजी एक महान पुरुष थे। यही कहकर अपना ᱟᱪᱪᱷᱟ, ᱟᱹᱰᱤ ᱥᱟᱨᱦᱟᱣ᱾ ᱱᱩᱭ ᱦᱚᱸ ᱟᱭᱟᱜ ᱡᱟᱦᱟᱸ ᱳᱯᱤᱱᱤᱭᱚᱱ ᱛᱟᱦᱮᱸ ᱠᱟᱱᱟ, ᱚᱱᱟ ᱥᱮ ᱟᱭᱟᱜ ᱠᱟᱛᱷᱟᱭ ᱥᱚᱫᱚᱨ ᱠᱮᱜᱼᱟ᱾ ᱛᱚ ᱱᱚᱰᱮ ᱟᱨᱦᱚᱸ ᱢᱮᱱᱟᱭᱟ᱾ बोलिए आपका। मेरा नाम उज्ज्वल मंडल है। मैं झारखंड मुक्ति मोर्चा का प्रखंड उपाध्यक्ष हूँ। गुरुजी एक आदर्श पुरुष था। गुरुजी जैसा आदमी अभी तक न हुआ है, न होगा। गुरुजी सारे समाज को लेके चलते थे, कोई जाति भेदभाव उनके मन में नहीं था। गुरुजी ने आज अलग झारखंड के लिए अपना बहुत बड़ा योगदान दिया है। गुरुजी का जैसा योगदान न किसी ने दिया है, न देगा। गुरुजी को हम लोग पूछते थे कि गुरुजी, हम लोग का यहाँ रोड, पुल, पुलिया कब होगा? तो गुरुजी बोलते थे, "अरे रुको न रे, झारखंड राज पहले हमको लेने दो, उसके बाद तुम लोग कितना पुल पुलिया ये सब होगा।" आज उसी का बदौलत है, आज झारखंड राज जब हम लोग को मिला, आज चारों तरफ देखिए, रोड, घाट, पुल, पुलिया, सब चीज़ बन रहा है। तो हम लोग जब बिहार में थे, तो ऐसा देखने को नहीं मिलता था। आज झारखंड राज हुआ और गुरुजी ने हम लोग को झारखंड दिया, इसलिए आज हम लोग सब खुश हैं, सब अच्छे से रह रहे हैं, किसी तरह का कोई भेदभाव हम लोग में नहीं है और ये गुरुजी का ही देन है। तो इसने बहुत एक माने महत्वपूर्ण बात कहा कि ये जो गुरुजी थे कि सभी जाति धर्म को लेके चलते थे और सभी जाति धर्म के लिए, सभी समुदायों के लिए काम किए थे। भले ही कुछ लोगों का ये भी सोच है, माने ऐसे भी लोग कहते हैं कि उन्होंने सिर्फ संथालों के लिए, सिर्फ आदिवासियों के लिए काम किया, लेकिन उन्होंने सभी समुदायों के लिए काम किया, इनका कहना है। और वास्तव में शिबू सोरेन ने सभी समुदायों के लिए, सभी जाति संप्रदाय और जो भी है, सबके लिए, गरीब गुरबों के लिए काम किया। ᱛᱚ ᱥᱟᱱᱟᱢ ᱦᱚᱲ ᱞᱟᱹᱜᱤᱫ ᱮ ᱠᱟᱹᱢᱤ ᱞᱮᱫᱼᱟ ᱱᱩᱭ ᱫᱚ, ᱱᱩᱭᱮ ᱢᱮᱱ ᱠᱮᱜᱼᱟ᱾ ᱛᱚ ᱱᱚᱰᱮ ᱟᱨᱦᱚᱸ ᱢᱮᱱᱟᱭᱟ, ᱱᱩᱭ ᱥᱟᱞᱟᱜ ᱵᱚᱱ ᱜᱟᱞᱢᱟᱨᱟᱜᱼᱟ᱾ ᱢᱟᱥᱮ ᱟᱢᱟᱜ ᱩᱯᱨᱩᱢ ᱯᱟᱹᱦᱤᱞ ᱞᱟᱹᱭ ᱢᱮ᱾ ᱟᱹᱞᱤᱧᱟᱜ ᱧᱩᱛᱩᱢ ᱫᱚ ᱥᱤᱫᱮᱥᱣᱚᱨ ᱦᱮᱢᱵᱨᱚᱢ᱾ ᱟᱨ ᱱᱚᱝᱠᱟ ᱫᱚ ᱱᱟᱦᱟᱜ ᱱᱤᱛᱚᱜ ᱱᱚᱣᱟ ᱯᱚᱧᱪᱟᱭᱮᱛ ᱞᱮᱵᱮᱞ ᱨᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱯᱚᱧᱪᱟᱭᱮᱛ ᱚᱫᱽᱫᱷᱚᱠᱥ ᱞᱮᱠᱟᱛᱮ ᱯᱟᱨᱴᱤ ᱨᱮ ᱠᱟᱹᱢᱤ ᱦᱩᱭᱩᱜ ᱠᱟᱱᱟ᱾ ᱟᱨ ᱢᱤᱫ ᱞᱮᱠᱟᱛᱮᱞᱤᱧ ᱢᱮᱱᱟ ᱡᱮ ᱛᱮᱦᱮᱧ ᱯᱟᱨᱴᱤ ᱨᱮ ᱡᱳᱜᱽᱫᱟᱱ ᱞᱟᱹᱜᱤᱫ ᱨᱮᱱ ᱟᱹᱞᱤᱧ ᱨᱮᱱ ᱜᱩᱨᱩ ᱞᱮᱠᱟ ᱛᱮᱫᱚ ᱱᱚᱜᱼᱚᱭ ᱟᱹᱞᱤᱧᱤᱡ ᱵᱟᱵᱟ ᱞᱮᱠᱟ ᱢᱟᱱᱚᱛᱟᱱ ᱵᱩᱫᱤᱱᱟᱛᱷ ᱦᱮᱢᱵᱨᱚᱢ ᱟᱹᱭᱩᱨ ᱥᱮ ᱱᱩᱭᱟᱜ ᱤᱭᱟᱹ ᱛᱮᱜᱮ ᱯᱟᱨᱴᱤ ᱨᱮ ᱛᱮᱦᱮᱧ ᱱᱤᱱᱟᱹᱜ ᱡᱷᱟᱹᱞ ᱞᱤᱧ ᱪᱟᱞᱟᱣ ᱟᱠᱟᱱᱟ᱾ ᱟᱨ ᱯᱟᱨᱴᱤ ᱨᱮ ᱵᱚᱞᱮ ᱟᱹᱰᱤ ᱟᱭᱢᱟ ᱥᱟᱺᱜᱤᱧ ᱞᱤᱧ ᱥᱮᱴᱮᱨ ᱟᱠᱟᱱᱟ ᱵᱚᱞᱮ ᱱᱩᱭᱟᱜ ᱱᱮᱛᱨᱤᱛᱵ ᱛᱮᱜᱮ᱾ ᱟᱫᱚ ᱚᱱᱟ ᱞᱟᱹᱜᱤᱫ ᱛᱮᱦᱚᱸ ᱟᱹᱞᱤᱧ ᱥᱮᱫ ᱠᱷᱚᱱ ᱩᱱᱤ ᱜᱩᱱᱢᱟᱱ ᱡᱚᱦᱟᱨ ᱞᱤᱧ ᱮᱢᱟᱭᱟ᱾ ᱟᱪᱪᱷᱟ, ᱜᱩᱨᱩᱡᱤ ᱫᱚ ᱟᱵᱮᱱ ᱛᱤᱱᱟᱹᱜ ᱫᱤᱱ ᱠᱷᱚᱱ ᱵᱮᱱ ᱵᱟᱰᱟᱭ ᱠᱟᱫᱮ ᱛᱟᱦᱮᱱᱟ? ᱜᱩᱨᱩᱡᱤ ᱫᱚᱞᱤᱧ ᱵᱟᱰᱟᱭ ᱠᱟᱱ ᱛᱟᱦᱮᱱᱟ ᱡᱚᱠᱷᱚᱱ ᱟᱹᱞᱤᱧ ᱦᱟᱭ ᱥᱠᱩᱞ ᱨᱮᱞᱤᱧ ᱯᱟᱲᱦᱟᱜ ᱠᱟᱱ ᱛᱟᱦᱮᱱᱟ, 1991 ᱠᱷᱚᱡ ᱜᱮ ᱟᱹᱞᱤᱧᱟᱜ ᱡᱟᱦᱟᱸ ᱤᱭᱟᱹ ᱨᱮ ᱵᱚᱞᱮ, ᱩᱱ ᱚᱠᱛᱚ ᱠᱷᱚᱡ ᱜᱩᱨᱩᱡᱤ ᱞᱤᱧ ᱵᱟᱰᱟᱭᱟ ᱵᱚᱞᱮ, ᱜᱩᱨᱩᱡᱤ ᱥᱤᱵᱩ ᱥᱚᱨᱮᱱ ᱩᱱ ᱚᱠᱛᱚ ᱠᱷᱚᱡ ᱞᱤᱧ ᱵᱟᱰᱟᱭᱟ᱾ ᱟᱨ ᱡᱟᱦᱟᱸ ᱠᱚᱨᱮ ᱚᱱᱠᱟ ᱮᱱᱛᱮᱫ ᱢᱤᱴᱤᱝ ᱥᱤᱴᱤᱝ ᱦᱩᱭᱩᱜ ᱠᱟᱱ ᱛᱟᱦᱮᱱ ᱥᱮ, ᱟᱫᱚ ᱦᱩᱰᱤᱧ ᱢᱟᱪᱷᱟ ᱜᱮᱞᱤᱧ ᱛᱟᱦᱮᱸ ᱠᱟᱱᱟ ᱩᱱ ᱚᱠᱛᱚ, ᱟᱫᱚ ᱚᱸᱰᱮ ᱪᱟᱞᱟᱣ ᱠᱟᱛᱮᱫ ᱞᱤᱧ ᱟᱹᱰᱤ ᱢᱚᱡᱽ ᱛᱮᱞᱤᱧ ᱟᱸᱡᱚᱢᱮᱫ ᱛᱟᱦᱮᱱᱟ ᱡᱮ ᱜᱩᱨᱩᱡᱤ ᱪᱮᱫ ᱞᱮᱠᱟᱭ ᱢᱤᱴᱤᱝᱟ, ᱪᱮᱫ ᱠᱚᱭ ᱢᱮᱱᱮᱫ ᱛᱟᱦᱮᱱᱟ᱾ ᱩᱱ ᱚᱠᱛᱚ ᱠᱷᱚᱡ ᱟᱹᱞᱤᱧ ᱫᱚ ᱜᱩᱨᱩᱡᱤᱭᱟᱜ ᱢᱤᱴᱤᱝ ᱞᱤᱧ ᱟᱸᱡᱚᱢ ᱵᱟᱲᱟ ᱠᱟᱫᱟ ᱵᱚᱞᱮ᱾ ᱟᱫᱚ ᱚᱱᱟ ᱤᱭᱟᱹᱛᱮ ᱛᱮᱦᱮᱧ ᱵᱷᱟᱞᱮ ᱜᱩᱨᱩᱡᱤ ᱮᱱᱛᱮᱱ ᱟᱹᱰᱤ ᱫᱩᱠ ᱥᱟᱞᱟᱜ ᱢᱮᱱ ᱦᱩᱭᱩᱜ ᱠᱟᱱᱟ ᱡᱮ ᱟᱵᱚ ᱥᱟᱢᱟᱝ ᱨᱮ ᱵᱟᱹᱱᱩᱭᱟ, ᱟᱨ ᱥᱟᱦᱟᱭᱮᱱ ᱠᱷᱟᱡ ᱫᱚ ᱟᱹᱰᱤ ᱥᱟᱺᱜᱤᱧᱮ ᱥᱟᱦᱟᱭᱮᱱᱟ᱾ ᱟᱨ ᱜᱩᱨᱩᱡᱤ ᱱᱚᱣᱟ ᱟᱵᱚ ᱫᱤᱥᱚᱢ ᱞᱟᱹᱜᱤᱫ, ᱡᱮᱢᱚᱱ ᱟᱵᱚ ᱟᱹᱫᱤᱵᱟᱹᱥᱤ ᱠᱚᱣᱟᱜ ᱚᱛᱛᱟᱪᱟᱨ ᱦᱩᱭᱩᱜ ᱠᱟᱱ ᱛᱟᱦᱮᱱᱟ, ᱢᱟᱦᱟᱡᱚᱱ ᱠᱚᱣᱟᱜ ᱜᱚᱵᱚᱞ ᱨᱮ ᱟᱵᱚᱣᱟᱜ ᱚᱛ ᱦᱟᱥᱟ ᱛᱟᱦᱮᱸ ᱠᱟᱱᱟ, ᱥᱮ ᱟᱵᱚ ᱠᱚᱣᱟᱜ ᱵᱟᱹᱦᱩ ᱵᱤᱴᱤ ᱠᱚᱣᱟᱜ ᱢᱟᱱ ᱥᱚᱢᱢᱟᱱ ᱦᱟᱴ ᱵᱟᱡᱟᱨ ᱠᱚᱨᱮ ᱱᱟᱱᱟ ᱨᱚᱠᱚᱢ ᱚᱛᱛᱟᱪᱟᱨ ᱦᱩᱭᱩᱜ ᱠᱟᱱ ᱛᱟᱦᱮᱱᱟ᱾ ᱱᱚᱣᱟ ᱠᱚ ᱠᱷᱚᱡ ᱟᱹᱰᱤ ᱟᱭᱢᱟᱭ ᱫᱩᱜ ᱠᱮᱫ ᱵᱚᱱᱟ᱾ ᱟᱨ ᱛᱟᱨᱯᱚᱨᱮ ᱠᱟᱛᱷᱟ ᱦᱩᱭᱩᱜ ᱠᱟᱱᱟ, ᱟᱹᱛᱩ ᱟᱹᱛᱩ ᱪᱟᱞᱟᱣ ᱠᱟᱛᱮ ᱩᱱᱤ ᱡᱟᱜᱽᱣᱟᱨᱮᱫ ᱠᱚ ᱛᱟᱦᱮᱱᱟ᱾ ᱚᱸᱰᱮ ᱟᱹᱛᱩ ᱟᱹᱛᱩ ᱠᱩᱞᱦᱤ ᱫᱩᱲᱩᱵ ᱮ ᱦᱩᱭ ᱦᱚᱪᱚᱭᱮᱫ ᱛᱟᱦᱮᱱᱟ, ᱴᱟᱢᱟᱠ ᱨᱩ ᱠᱟᱛᱮ ᱚᱸᱰᱮ ᱦᱚᱲᱮ ᱡᱟᱨᱣᱟᱭᱮᱫ ᱠᱚ ᱛᱟᱦᱮᱱᱟ᱾ ᱟᱨ ᱡᱟᱨᱣᱟ ᱠᱟᱛᱮ ᱩᱱᱤ ᱟᱵᱚ ᱚᱠᱟ ᱞᱮᱠᱟᱛᱮ ᱥᱟᱱᱛᱟᱲ ᱥᱚᱢᱟᱡᱽ ᱵᱚᱞᱮ ᱮᱱᱛᱮ ᱵᱚᱱ ᱞᱟᱦᱟ ᱥᱮᱫ ᱵᱚᱱ ᱪᱟᱞᱟᱜᱼᱟ, ᱚᱱᱟ ᱠᱚ ᱠᱟᱛᱷᱟ ᱚᱸᱰᱮᱭ ᱜᱟᱯᱟᱞ ᱢᱟᱨᱟᱣᱮᱫ ᱛᱟᱦᱮᱱᱟ ᱟᱨ ᱫᱤᱥᱚᱢ ᱦᱚᱲ ᱠᱚ ᱟᱸᱡᱚᱢᱮᱫ ᱛᱟᱭ ᱛᱟᱦᱮᱱᱟ᱾ ᱟᱫᱚ ᱚᱱᱟ ᱤᱭᱟᱹᱛᱮ ᱛᱮᱦᱮᱧ ᱵᱟᱹᱱᱩᱭᱟ ᱩᱱᱤ ᱟᱵᱚ ᱥᱟᱢᱟᱝ ᱨᱮ᱾ ᱟᱫᱚ ᱫᱩᱠ ᱨᱮᱱᱟᱜ ᱢᱟ ᱠᱟᱛᱷᱟ ᱠᱟᱱ ᱜᱮᱭᱟ ᱮᱱᱛᱮᱱ, ᱩᱱᱤ ᱵᱟᱹᱱᱩᱭ ᱨᱮᱦᱚᱸ ᱪᱤᱠᱟᱹᱭᱟᱢ, ᱩᱱᱤ ᱚᱠᱟᱭ ᱠᱟᱹᱢᱤ ᱦᱚᱴᱚ ᱠᱟᱫᱟ, ᱚᱱᱟ ᱫᱚ ᱛᱤᱱᱟᱹᱜ ᱫᱤᱱ ᱱᱚᱣᱟ ᱫᱷᱟᱹᱨᱛᱤ ᱛᱟᱦᱮᱱᱟ, ᱩᱱᱟᱹᱜ ᱫᱤᱱ ᱚᱱᱮ ᱢᱤᱫᱴᱮᱱ ᱰᱤᱵᱨᱤ ᱵᱟᱹᱛᱤ ᱡᱩᱞᱩᱜ ᱠᱟᱱᱟ ᱥᱮ, ᱚᱱᱠᱟ ᱡᱩᱞᱩᱜ ᱛᱮᱜᱮ ᱛᱟᱦᱮᱱᱟ᱾ ᱟᱨ ᱚᱱᱟ ᱛᱮᱦᱮᱧ ᱱᱩᱭ ᱵᱟᱹᱱᱩᱭ ᱠᱷᱟᱹᱛᱤᱨ ᱡᱟᱦᱟᱸ ᱚᱠᱟ ᱟᱡᱟᱜ ᱡᱟᱱᱟᱢ ᱮᱱᱛᱮᱫ ᱱᱚᱣᱟ 11 ᱡᱟᱱᱩᱣᱟᱨᱤ 1944 ᱨᱮ ᱦᱩᱭ ᱞᱮᱱ ᱛᱟᱭᱟ ᱱᱮᱢᱨᱟ ᱟᱛᱳ ᱨᱮ᱾ ᱟᱫᱚ ᱱᱩᱭᱟᱜ ᱚᱠᱟ ᱤᱭᱟᱹ ᱦᱩᱭᱱᱟ, ᱵᱚᱞᱮ ᱚᱱᱛᱤᱢ ᱥᱚᱝᱥᱠᱟᱨ ᱡᱟᱦᱟᱸ ᱦᱩᱭᱮᱱ ᱛᱟᱭᱟ, ᱟᱵᱚᱣᱟᱜ ᱠᱟᱛᱷᱟ ᱞᱮᱠᱟᱛᱮ ᱵᱚᱱ ᱢᱮᱱᱟ, ᱱᱩᱭ ᱡᱟᱦᱟᱸ ᱠᱚ ᱥᱮᱸᱜᱮᱞ ᱟᱫᱮᱭᱟ, ᱚᱸᱰᱮ ᱦᱚᱸ ᱟᱹᱞᱤᱧ ᱞᱤᱧ ᱥᱮᱴᱮᱨ ᱞᱮᱱᱟ ᱡᱮ ᱱᱮᱢᱨᱟ ᱟᱛᱳ᱾ ᱟᱨ ᱱᱮᱢᱨᱟ ᱟᱛᱳ ᱪᱟᱞᱟᱣ ᱠᱟᱛᱮᱱ ᱟᱞᱮ ᱞᱮ ᱪᱟᱞᱟᱣᱱᱟ ᱱᱚᱝᱠᱟ ᱜᱚᱞᱟ ᱠᱷᱚᱡ ᱜᱮ ᱮᱠᱫᱚᱢ ᱜᱟᱹᱰᱤ ᱟᱹᱰᱤ ᱟᱭᱢᱟ ᱵᱷᱤᱲ ᱮᱱᱟ᱾ ᱟᱨ ᱵᱷᱤᱲ ᱮᱱ ᱠᱷᱟᱡ ᱫᱚ ᱱᱚᱛᱮ ᱨᱮᱜᱮ ᱯᱷᱮᱰ ᱠᱟᱛᱮ ᱠᱚᱢ ᱥᱮ ᱠᱚᱢ ᱩᱱᱤᱭᱟᱜ ᱚᱲᱟᱜ ᱪᱟᱞᱟᱜ ᱞᱟᱹᱜᱤᱫ ᱟᱞᱮ 7-8 ᱠᱤᱞᱳᱢᱤᱴᱟᱨ ᱛᱟᱲᱟᱢ ᱛᱮᱞᱮ ᱪᱟᱞᱟᱣ ᱮᱱᱟ᱾ ᱟᱨ ᱛᱟᱲᱟᱢ ᱛᱮᱞᱮ ᱪᱟᱞᱟᱣ ᱮᱱᱟ, ᱫᱚᱥᱟᱨ ᱠᱟᱛᱷᱟ ᱦᱩᱭᱩᱜ ᱠᱟᱱᱟ ᱮᱠᱫᱚᱢ ᱫᱟᱜ ᱡᱟᱹᱯᱩᱫ ᱮᱠᱫᱚᱢ ᱪᱮᱛᱟᱱ ᱠᱷᱚᱡ ᱥᱮᱨᱢᱟ ᱡᱟᱹᱲᱤ ᱦᱩᱭᱩᱜ ᱠᱟᱱᱟ᱾ ᱟᱫᱚ ᱩᱱ ᱚᱠᱛᱚ ᱞᱮ ᱟᱞᱮ ᱞᱮ ᱢᱮᱱ ᱠᱮᱫᱟ ᱡᱮ ᱛᱤᱦᱤᱧ ᱜᱩᱨᱩᱡᱤ ᱡᱟᱱᱟᱢ ᱞᱮᱱᱟ, ᱱᱩᱭ ᱫᱚ ᱵᱚᱸᱜᱟ ᱵᱟᱨᱟᱵᱟᱹᱨᱤ ᱦᱚᱲᱮ ᱛᱟᱦᱮᱸ ᱠᱟᱱᱟ᱾ ᱪᱮᱫᱟᱜ ᱛᱮᱦᱮᱧ ᱡᱟᱦᱟᱱᱟᱜ ᱠᱟᱹᱢᱤ ᱨᱮᱜᱮ ᱵᱚᱱ ᱢᱮᱱ, ᱯᱩᱡᱟᱹ ᱯᱟᱥᱟ ᱥᱮ ᱡᱟᱦᱟᱱᱟᱜ ᱠᱟᱹᱢᱤ ᱨᱮᱜᱮ ᱵᱚᱱ ᱫᱟᱜ ᱞᱮᱠᱷᱟᱡ ᱵᱚᱱ ᱢᱮᱱᱟ ᱥᱟᱹᱜᱩᱱᱟᱜ ᱵᱚᱱᱟᱭ ᱵᱚᱞᱮ᱾ ᱚᱱᱠᱟ ᱜᱮ ᱛᱮᱦᱮᱧ ᱟᱭᱟᱜ ᱡᱟᱱᱟᱢ ᱨᱮᱭᱟᱜ ᱫᱚ ᱱᱟᱦᱟᱜ ᱚᱦᱚᱞᱤᱧ ᱢᱮᱱ ᱠᱮᱭᱟ ᱪᱮᱫ ᱞᱮᱠᱟ ᱦᱩᱭ ᱞᱮᱱᱟ, ᱢᱮᱱᱠᱷᱟᱱ ᱟᱡᱟᱜ ᱡᱟᱦᱟᱸ ᱦᱤᱞᱳᱜ ᱵᱮᱸᱰᱟᱣ ᱮᱱᱟᱭ, ᱡᱟᱦᱟᱸ ᱦᱤᱞᱳᱜ ᱥᱮᱸᱜᱮᱞ ᱦᱩᱭᱩᱜ ᱠᱟᱱᱟ, ᱩᱱᱤ ᱟᱭᱟᱜ ᱥᱟᱨᱟ ᱥᱮᱸᱜᱮᱞ ᱚᱱᱟ ᱥᱮᱨᱢᱟ ᱛᱮ ᱡᱚᱠᱷᱚᱱ ᱪᱟᱞᱟᱜ ᱠᱟᱱᱟ, ᱩᱱ ᱚᱠᱛᱚ ᱦᱚᱸ ᱵᱚᱞᱮ ᱥᱮ ᱪᱟᱸᱫᱚ ᱵᱚᱸᱜᱟ ᱦᱚᱸᱭ ᱜᱚᱲᱚᱭᱮᱱᱟ, ᱩᱱᱤ ᱥᱟᱹᱜᱩᱱᱟᱜ ᱛᱟᱭᱟ ᱚᱱᱟ ᱤᱭᱟᱹᱛᱮ᱾ ᱟᱨ ᱚᱸᱰᱮ ᱪᱟᱞᱟᱣ ᱠᱟᱛᱮᱫ ᱞᱤᱧ ᱧᱮᱞ ᱠᱮᱫᱟ ᱡᱮ ᱱᱩᱭᱟᱜ ᱟᱹᱛᱩ ᱫᱤᱥᱚᱢ ᱩᱱᱟᱹᱜ ᱚᱱᱠᱟᱱ ᱡᱟᱭᱜᱟ ᱨᱮ ᱢᱮᱱᱟᱜ ᱛᱟᱭᱟ, ᱵᱚᱞᱮ ᱚᱱᱠᱟᱱ ᱴᱷᱮᱱ ᱫᱚ ᱢᱤᱫ ᱞᱮᱠᱟ ᱛᱮᱠᱚ ᱢᱮᱱᱟ ᱵᱚᱸᱜᱟ ᱵᱩᱨᱩ ᱜᱮᱠᱚ ᱛᱟᱦᱮᱱᱟ᱾ ᱟᱨ ᱱᱩᱭᱮ ᱡᱟᱱᱟᱢ ᱞᱮᱱ ᱠᱷᱟᱡ ᱛᱮᱦᱮᱧ ᱫᱚ ᱵᱚᱸᱜᱟ ᱵᱩᱨᱩ ᱜᱮᱭ ᱡᱟᱱᱟᱢ ᱞᱮᱱᱟ, ᱵᱚᱸᱜᱟ ᱨᱩᱯ ᱛᱮᱜᱮᱭ ᱦᱮᱡ ᱞᱮᱱᱟ᱾ ᱟᱵᱚ ᱢᱟᱱᱣᱟ ᱵᱚᱸᱜᱟ ᱨᱩᱯ ᱛᱮ ᱢᱟᱱᱣᱟ ᱞᱮᱠᱟᱭ ᱡᱟᱱᱟᱢ ᱞᱮᱱᱟ, ᱢᱟᱱᱣᱟ ᱥᱟᱢᱟᱝ ᱨᱮᱭ ᱛᱟᱦᱮᱸ ᱠᱟᱱᱟ, ᱢᱮᱱᱠᱷᱟᱱ ᱱᱩᱭ ᱫᱚ ᱵᱚᱸᱜᱟ ᱜᱮᱭ ᱛᱟᱦᱮᱸ ᱠᱟᱱᱟ᱾ ᱩᱱᱤᱭᱟᱜ ᱚᱲᱟᱜ ᱞᱮᱵᱮᱫ ᱪᱟᱞᱟᱣ ᱠᱟᱛᱮᱫ ᱞᱤᱧ ᱧᱮᱞ ᱠᱮᱫᱟ, ᱜᱚᱴᱟ ᱚᱲᱟᱜ ᱵᱚᱞᱚ ᱠᱟᱛᱮᱫ, ᱵᱚᱞᱮ ᱜᱚᱴᱟ ᱫᱟᱬᱟ ᱵᱟᱲᱟ ᱠᱟᱛᱮᱫ, ᱟᱨ ᱡᱟᱦᱟᱸᱴᱷᱮᱡ ᱟᱡ ᱠᱚ ᱮᱱᱛᱮᱫ ᱥᱮᱸᱜᱮᱞ ᱟᱫᱮᱭᱟ, ᱱᱩᱭᱟᱜ ᱤᱭᱟᱹ ᱦᱩᱭᱱᱟ, ᱚᱸᱰᱮ ᱦᱚᱸ ᱪᱟᱞᱟᱣ ᱠᱟᱛᱮᱫ ᱞᱤᱧ ᱧᱮᱞ ᱠᱮᱫᱟ, ᱵᱚᱞᱮ ᱟᱹᱰᱤ ᱜᱮ ᱚᱱᱟ ᱪᱮᱫ ᱠᱚ ᱢᱮᱱᱟ, ᱡᱷᱟᱲᱠᱷᱚᱸᱰ ᱫᱤᱥᱚᱢ ᱨᱮ ᱟᱹᱰᱤ ᱜᱮ ᱚᱱᱠᱟᱱ ᱧᱮᱞᱟᱱ ᱞᱮᱠᱟᱱ ᱡᱟᱭᱜᱟ ᱢᱮᱱᱟᱜᱼᱟ᱾ ᱡᱮᱢᱚᱱ ᱟᱵᱚ ᱡᱷᱟᱲᱠᱷᱚᱸᱰ ᱫᱚ ᱵᱤᱨ ᱵᱩᱨᱩ ᱛᱮ ᱯᱮᱨᱮᱡ ᱢᱮᱱᱟᱜᱼᱟ ᱥᱮ, ᱟᱫᱚ ᱚᱱᱟ ᱵᱤᱨ ᱵᱩᱨᱩ ᱛᱟᱞᱟ ᱨᱮᱜᱮ ᱱᱩᱭᱟᱜ ᱚᱲᱟᱜ ᱢᱮᱱᱟᱜᱼᱟ᱾ ᱡᱮᱢᱚᱱ ᱱᱚᱣᱟ ᱜᱚᱞᱟ ᱠᱷᱚᱡ ᱪᱟᱞᱟᱣ ᱠᱟᱱᱟ ᱥᱮ ᱡᱟᱦᱟᱸ ᱨᱳᱰ ᱱᱮᱛᱟᱨ ᱠᱚ ᱵᱮᱱᱟᱣ ᱠᱟᱫᱟ, ᱮᱠᱟᱞ ᱩᱱᱤᱭᱟᱜ ᱚᱲᱟᱜ ᱨᱮᱜᱮ ᱢᱩᱪᱟᱹᱫ ᱟᱠᱟᱱᱟ ᱱᱟᱦᱟᱜ᱾ ᱟᱫᱚ ᱚᱱᱟ ᱤᱭᱟᱹᱛᱮ ᱩᱱᱤᱭᱟᱜ ᱡᱟᱱᱟᱢ ᱫᱤᱥᱚᱢ ᱟᱹᱰᱤ ᱦᱟᱦᱟᱲᱟ ᱜᱮᱭᱟ ᱵᱚᱞᱮ᱾ ᱟᱪᱪᱷᱟ, ᱜᱩᱨᱩᱡᱤ ᱢᱟᱪᱚ ᱟᱵᱚ ᱥᱚᱢᱟᱡᱽ ᱞᱟᱹᱜᱤᱫ ᱟᱹᱰᱤᱜᱟᱱ ᱠᱟᱛᱷᱟᱭ ᱦᱩᱫᱤᱥ ᱞᱮᱜᱼᱟ᱾ ᱟᱫᱚ ᱯᱟᱞᱮ ᱟᱹᱰᱤᱜᱟᱱ ᱠᱟᱛᱷᱟ ᱫᱚ ᱯᱩᱨᱟᱹᱣ ᱠᱟᱱ ᱛᱟᱭᱟ, ᱡᱮᱢᱚᱱ ᱡᱷᱟᱲᱠᱷᱚᱸᱰ ᱵᱮᱱᱟᱣ ᱦᱚᱴᱚ ᱠᱟᱫᱟᱭ᱾ ᱛᱚ ᱚᱱᱟ ᱠᱚ ᱪᱮᱫ ᱠᱚ ᱠᱟᱛᱷᱟ ᱫᱚ ᱵᱟᱝ ᱯᱩᱨᱟᱹᱣ ᱞᱮᱱᱟ, ᱚᱱᱟ ᱫᱚ ᱟᱵᱚ ᱪᱮᱫ ᱞᱮᱠᱟ ᱠᱟᱛᱮ ᱵᱚᱱ ᱯᱩᱨᱟᱹᱣ ᱫᱟᱲᱮᱭᱟᱜᱼᱟ, ᱥᱮ ᱩᱱᱤᱭᱟᱜ ᱠᱟᱛᱷᱟ ᱛᱮ ᱪᱮᱫ ᱞᱮᱠᱟ ᱠᱟᱛᱮ ᱵᱚᱱ ᱛᱟᱲᱟᱢ ᱫᱟᱲᱮᱭᱟᱜᱼᱟ? ᱟᱵᱚ ᱫᱚ ᱜᱩᱨᱩᱡᱤ ᱚᱠᱟ ᱠᱚᱭ ᱢᱮᱱ ᱞᱮᱜᱼᱟ, ᱟᱫᱚ ᱚᱱᱟ ᱢᱮᱱ ᱠᱟᱛᱷᱟ ᱫᱚ, ᱚᱱᱟ ᱠᱚᱫᱚ ᱟᱵᱚ ᱴᱷᱮᱡ ᱮ ᱡᱤᱢᱟᱹ ᱦᱚᱴᱚ ᱠᱟᱫᱟ᱾ ᱤᱧ ᱚᱠᱟ ᱚᱠᱟ ᱠᱟᱛᱷᱟᱧ ᱢᱮᱱ ᱠᱟᱫᱟ, ᱚᱠᱟ ᱠᱚ ᱠᱟᱹᱢᱤ ᱞᱮᱠ ᱠᱟᱱᱟ ᱡᱷᱟᱲᱠᱷᱚᱸᱰ ᱫᱤᱥᱚᱢ ᱨᱮ, ᱡᱮᱢᱚᱱ ᱵᱚᱱ ᱧᱮᱞ ᱠᱮᱫᱟ ᱛᱮᱦᱮᱧ ᱟᱞᱟᱜᱽ ᱡᱷᱟᱲᱠᱷᱚᱸᱰ ᱨᱟᱡᱽ ᱵᱷᱮᱜᱟᱨ ᱟᱠᱟᱱᱟ, ᱜᱩᱨᱩᱡᱤᱭᱟᱜ ᱫᱮᱱ ᱠᱟᱱᱟ᱾ ᱟᱨ ᱛᱮᱦᱮᱧ ᱱᱚᱣᱟ ᱠᱚᱨᱮ ᱚᱱᱮ ᱢᱮᱱ ᱠᱮᱫ ᱞᱮᱠᱟ, ᱢᱟᱲᱟᱝ ᱨᱮᱞᱤᱧ ᱢᱮᱱ ᱠᱮᱫᱼᱟ, ᱢᱟᱹᱱ ᱥᱚᱱᱢᱟᱱ ᱡᱟᱦᱟᱸ ᱦᱩᱭ ᱠᱟᱱᱟ, ᱚᱱᱟ ᱜᱩᱨᱩᱡᱤᱭᱟᱜ ᱫᱮᱱ ᱠᱟᱱᱟ᱾ ᱩᱱᱤ ᱠᱷᱟᱹᱛᱤᱨ ᱛᱮ ᱛᱮᱦᱮᱧ ᱟᱵᱚ ᱵᱟᱧᱪᱟᱣ ᱢᱮᱱᱟᱜ ᱵᱚᱱᱟ, ᱚᱛ ᱦᱟᱥᱟ ᱵᱟᱧᱪᱟᱣ ᱢᱮᱱᱟᱜ ᱛᱟᱵᱚᱱᱟ, ᱟᱵᱚᱣᱟᱜ ᱞᱟᱭᱼᱞᱟᱠᱪᱟᱨ ᱵᱟᱧᱪᱟᱣ ᱢᱮᱱᱟᱜ ᱛᱟᱵᱚᱱᱟ, ᱦᱮᱸ ᱥᱮ ᱵᱟᱝ? ᱟᱫᱚ ᱚᱱᱟ ᱤᱭᱟᱹᱛᱮ ᱱᱤᱛ ᱫᱚ ᱩᱱᱤ ᱚᱠᱟᱭ ᱠᱟᱹᱢᱤ ᱦᱚᱴᱚ ᱠᱮᱫᱟ, ᱚᱱᱟ ᱠᱟᱹᱢᱤ ᱫᱚ ᱟᱵᱚ ᱦᱩᱭᱩᱜ ᱛᱟᱵᱚᱱᱟ, ᱟᱵᱚ ᱛᱤᱸᱜᱩ ᱠᱮᱴᱮᱡᱚᱜ ᱦᱩᱭᱩᱜ ᱛᱟᱵᱚᱱᱟ ᱚᱱᱟ ᱤᱫᱤ ᱛᱮ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱱᱚᱜᱼᱚᱭ ᱢᱟᱲᱟᱝ ᱨᱮ ᱱᱟᱦᱟᱜ ᱡᱟᱦᱟᱸ ᱵᱟᱵᱟᱭ ᱢᱮᱱ ᱠᱮᱜᱼᱟ ᱡᱮ ᱦᱟᱺᱰᱤ ᱯᱟᱹᱣᱨᱟᱹ ᱧᱩ ᱫᱚ ᱵᱟᱹᱜᱤ ᱯᱮ, ᱚᱞᱚᱜ ᱯᱟᱲᱦᱟᱜ ᱥᱮᱬᱟᱭ ᱯᱮ, ᱱᱚᱣᱟ ᱢᱟ ᱡᱚᱛᱷᱟᱛ ᱠᱟᱛᱷᱟ ᱠᱟᱱᱟ᱾ ᱦᱟᱺᱰᱤ ᱯᱟᱹᱣᱨᱟᱹ ᱛᱤᱱ ᱦᱟᱹᱨᱤᱡ ᱧᱩ ᱵᱟᱵᱚᱱ ᱵᱟᱹᱜᱤᱭᱟ ᱟᱨ ᱚᱞᱚᱜ ᱯᱟᱲᱦᱟᱜ ᱵᱟᱵᱚᱱ ᱥᱮᱬᱟᱭᱟ, ᱱᱚᱣᱟ ᱢᱟ ᱜᱩᱨᱩᱡᱤᱭᱟᱜ ᱠᱩᱠᱢᱩ ᱦᱚᱸ ᱱᱚᱣᱟ ᱢᱟ ᱜᱩᱨᱩᱡᱤᱭᱟᱜ ᱠᱩᱠᱢᱩ ᱠᱟᱱᱟ᱾ ᱟᱨ ᱜᱩᱨᱩᱡᱤ ᱵᱟᱵᱟ ᱛᱟᱠᱚ ᱠᱚ ᱞᱟᱹᱭᱮᱫ ᱛᱟᱦᱮᱱᱟ ᱡᱮ ᱦᱟᱺᱰᱤ ᱯᱟᱹᱣᱨᱟᱹ ᱧᱩ ᱦᱚᱲ ᱫᱚ ᱮᱠᱫᱚᱢ ᱚᱱᱟ ᱴᱷᱮᱸᱜᱟ ᱛᱮ ᱥᱟᱵ ᱠᱟᱛᱮ ᱞᱟᱜᱟ ᱞᱟᱜᱟ ᱛᱮᱭ ᱫᱟᱞᱮᱫ ᱠᱚ ᱛᱟᱦᱮᱱᱟ᱾ ᱟᱫᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱚᱱᱠᱟ ᱜᱮ ᱦᱩᱭᱩᱜ ᱞᱮᱠ ᱠᱟᱱᱟ᱾ ᱦᱟᱺᱰᱤ ᱯᱟᱹᱣᱨᱟᱹ ᱠᱷᱟᱹᱛᱤᱨ ᱟᱵᱚᱣᱟᱜ ᱟᱭᱢᱟ ᱱᱟᱥᱟᱜ ᱠᱟᱱ ᱛᱟᱵᱚᱱᱟ᱾ ᱦᱟᱺᱰᱤ ᱯᱟᱹᱣᱨᱟᱹ ᱠᱷᱟᱹᱛᱤᱨ ᱟᱵᱚᱣᱟᱜ ᱚᱛ ᱦᱟᱥᱟ ᱵᱚᱱ ᱟᱹᱠᱷᱨᱤᱧ ᱜᱤᱰᱤ ᱠᱟᱜ ᱠᱟᱱᱟ, ᱟᱵᱚᱣᱟᱜ ᱢᱟᱹᱱ ᱥᱚᱱᱢᱟᱱ ᱵᱚᱱ ᱟᱹᱠᱷᱨᱤᱧ ᱜᱤᱰᱤ ᱠᱟᱜ ᱠᱟᱱᱟ᱾ ᱟᱫᱚ ᱚᱱᱟ ᱤᱭᱟᱹᱛᱮ ᱟᱹᱞᱤᱧ ᱫᱚ ᱱᱟᱦᱟᱜ ᱵᱟᱹᱲᱛᱤ ᱵᱟᱹᱞᱤᱧ ᱢᱮᱱᱟ, ᱛᱮᱦᱮᱧ ᱩᱱᱤ ᱜᱩᱨᱩᱡᱤᱭᱟᱜ ᱚᱠᱟ ᱞᱮᱠᱟᱛᱮ ᱟᱛᱢᱟ ᱥᱟᱱᱛᱤ ᱛᱟᱦᱮᱱᱟ, ᱚᱱᱟ ᱤᱭᱟᱹᱛᱮ ᱛᱮᱦᱮᱧ ᱱᱚᱰᱮ ᱱᱩᱱᱟᱹᱜ ᱦᱚᱲ ᱡᱟᱨᱣᱟ ᱠᱟᱛᱮ ᱱᱩᱭᱟᱜ ᱟᱛᱢᱟ ᱡᱮᱢᱚᱱ ᱥᱟᱱᱛᱤ ᱛᱟᱦᱮᱱ ᱛᱟᱭ᱾ ᱢᱮᱱᱠᱷᱟᱱ ᱟᱡ ᱮ ᱪᱟᱞᱟᱣᱮᱱ ᱨᱮᱦᱚᱸ ᱟᱹᱞᱤᱧ ᱞᱤᱧ ᱢᱮᱱᱟ ᱡᱮ ᱩᱱᱤᱭᱟᱜ ᱟᱛᱢᱟ ᱫᱚ ᱟᱵᱚ ᱥᱟᱢᱟᱝ ᱨᱮᱜᱮ ᱟᱹᱪᱩᱨ ᱵᱟᱲᱟᱭ ᱛᱟᱭᱟ᱾ ᱦᱮᱸ ᱥᱮ ᱵᱟᱝ? ᱩᱱᱤᱭᱟᱜ ᱟᱵᱚ ᱥᱟᱢᱟᱝ ᱨᱮᱜᱮ ᱟᱹᱪᱩᱨ ᱵᱟᱲᱟᱭ ᱛᱟᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱯᱩᱨᱟᱹ ᱡᱷᱟᱲᱠᱷᱚᱸᱰ ᱫᱤᱥᱚᱢ ᱫᱚ ᱵᱟᱹᱞᱤᱧ ᱢᱮᱱᱟ, ᱯᱩᱨᱟᱹ ᱡᱟᱢᱛᱟᱲᱟ ᱡᱮᱞᱟ ᱨᱮ ᱢᱟᱲᱟᱝ ᱨᱮᱞᱤᱧ ᱢᱮᱱᱟ, ᱛᱮᱦᱮᱧ ᱜᱩᱨᱩᱡᱤ ᱱᱚᱣᱟ ᱫᱤᱥᱚᱢ ᱞᱟᱹᱜᱤᱫ ᱟᱹᱰᱤ ᱟᱭᱢᱟᱭ ᱠᱟᱹᱢᱤ ᱦᱚᱴᱚ ᱠᱟᱫᱟ᱾ ᱚᱱᱟ ᱤᱭᱟᱹᱛᱮ ᱯᱟᱹᱦᱤᱞ ᱞᱤᱧ ᱢᱮᱱᱟ, ᱛᱮᱦᱮᱧ ᱡᱩᱨᱜᱩᱰᱤ ᱟᱛᱳ ᱨᱮ ᱯᱟᱹᱦᱤᱞ ᱟᱭᱟᱜ ᱡᱟᱸᱜᱟ ᱫᱷᱩᱲᱤ, ᱩᱱᱤ ᱵᱟᱵᱟᱭ ᱞᱟᱹᱭ ᱠᱮᱫ ᱞᱮᱠᱟ ᱡᱮ ᱯᱟᱹᱦᱤᱞ ᱯᱨᱚᱛᱷᱚᱢ ᱱᱚᱰᱮ ᱡᱟᱸᱜᱟ ᱫᱷᱩᱲᱤ ᱞᱮᱵᱮᱫ ᱦᱚᱴᱚ ᱠᱟᱫᱟ, ᱱᱚᱰᱮ ᱟᱭᱟᱜ ᱡᱟᱸᱜᱟ ᱫᱷᱩᱲᱤ ᱠᱚᱴᱟ ᱞᱮᱫᱟ᱾ ᱚᱱᱟ ᱤᱭᱟᱹᱛᱮ ᱯᱟᱹᱦᱤᱞ ᱯᱨᱚᱛᱷᱚᱢ ᱱᱩᱭᱟᱜ ᱤᱱᱥᱴᱤᱴᱤᱭᱩᱴ ᱵᱮᱱᱟᱜ ᱠᱷᱟᱡ ᱫᱚ ᱡᱩᱨᱜᱩᱰᱤ ᱟᱛᱳ ᱨᱮ ᱯᱟᱹᱦᱤᱞ ᱵᱮᱱᱟᱜ ᱛᱟᱭᱟ ᱡᱚᱛᱚ ᱠᱷᱚᱡ ᱢᱟᱲᱟᱝ ᱨᱮ᱾ ᱟᱨ ᱱᱚᱣᱟ ᱨᱮ ᱟᱵᱚ ᱡᱚᱛᱚ ᱥᱚᱢᱟᱡᱽ ᱨᱮᱱ ᱦᱚᱲ ᱯᱩᱨᱟᱹ ᱠᱩᱨᱩᱢᱩᱴᱩ ᱠᱟᱛᱮ ᱱᱩᱭᱟᱜ ᱤᱭᱟᱹ ᱵᱚᱱ ᱵᱮᱱᱟᱣ ᱛᱟᱭᱟ᱾ ᱟᱨ ᱡᱚᱛᱚ ᱦᱚᱲᱟᱜ ᱡᱳᱜᱽᱫᱟᱱ ᱛᱟᱦᱮᱱᱟ, ᱡᱟᱛᱮ ᱵᱚᱪᱷᱚᱨ ᱵᱚᱪᱷᱚᱨ ᱱᱩᱭ ᱵᱚᱱ ᱫᱤᱥᱟᱹ ᱨᱩᱣᱟᱹᱲᱮᱭᱟ᱾ ᱟᱨ ᱱᱩᱭ ᱵᱚᱱ ᱫᱤᱥᱟᱹ ᱞᱟᱭ ᱠᱷᱟᱡ ᱡᱮ ᱱᱩᱭ ᱚᱠᱟᱭ ᱠᱟᱹᱢᱤ ᱦᱚᱴᱚ ᱠᱮᱫᱟ, ᱚᱱᱟ ᱠᱚ ᱡᱤᱱᱤᱥ ᱡᱮᱢᱚᱱ ᱟᱵᱚ ᱟᱞᱚ ᱵᱚᱱ ᱦᱤᱲᱤᱧ ᱢᱟ᱾ ᱱᱟᱦᱟᱜ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱮᱫ ᱠᱟᱱᱟ᱾ ᱢᱟ ᱥᱟᱱᱟᱢ ᱠᱚᱜᱮ ᱟᱹᱞᱤᱧ ᱥᱮᱫ ᱠᱷᱚᱱ ᱛᱮᱦᱮᱧ ᱫᱩᱠ ᱥᱟᱞᱟᱜ ᱫᱩᱠ ᱡᱚᱦᱟᱨ᱾ ᱛᱚ ᱱᱚᱜᱼᱚ ᱱᱚᱝᱠᱟ ᱯᱮ ᱟᱸᱡᱚᱢ ᱠᱮᱜᱼᱟ, ᱡᱟᱦᱟᱸ ᱫᱚ ᱱᱚᱰᱮ ᱡᱟᱦᱟᱸ ᱥᱨᱚᱫᱷᱟᱧᱡᱚᱞᱤ ᱥᱚᱵᱷᱟ ᱠᱚ ᱠᱟᱹᱢᱤ ᱠᱮᱜᱼᱟ ᱠᱚ, ᱱᱚᱰᱮ ᱥᱨᱚᱫᱷᱟᱧᱡᱚᱞᱤ ᱥᱚᱵᱷᱟ ᱠᱚ ᱦᱩᱭ ᱦᱚᱪᱚ ᱠᱮᱜᱼᱟ, ᱡᱟᱦᱟᱸ ᱫᱚ ᱥᱤᱵᱩ ᱥᱚᱨᱮᱱᱟᱜ, ᱡᱟᱦᱟᱸᱭ ᱫᱚ ᱟᱵᱚ ᱛᱟᱞᱟ ᱠᱷᱚᱱ ᱵᱮᱸᱰᱟᱣ ᱮᱱᱟ᱾ ᱛᱚ ᱱᱩᱠᱩ ᱦᱚᱸ ᱟᱹᱰᱤ ᱫᱩᱠ ᱨᱮ ᱢᱮᱱᱟᱜ ᱠᱚᱣᱟ᱾ ᱟᱨ ᱱᱩᱠᱩ ᱠᱚ ᱢᱮᱱ ᱠᱮᱜᱼᱟ ᱡᱮ ᱡᱟᱦᱟᱸ ᱩᱱᱤᱭᱟᱜ ᱡᱟᱦᱟᱸ ᱟᱥᱚᱜ ᱠᱩᱠᱢᱩ ᱠᱚ ᱛᱟᱦᱮᱸ ᱠᱟᱱᱟ, ᱚᱱᱟ ᱠᱚᱵᱚᱱ ᱯᱩᱨᱟᱹᱣ ᱢᱟ ᱱᱤᱛᱚᱜ ᱢᱟ᱾ ᱪᱮᱫᱟᱜ ᱥᱮ ᱢᱟᱹᱱᱢᱤᱭᱟᱜ ᱡᱤᱭᱚᱱ ᱫᱚ ᱢᱤᱫᱴᱮᱱ ᱠᱷᱟᱴᱚ ᱢᱟᱪᱷᱟ ᱜᱮ ᱛᱟᱦᱮᱱ ᱛᱟᱦᱮᱱᱟ᱾ ᱡᱚᱱᱚᱢ ᱵᱚᱱ ᱦᱟᱛᱟᱣ ᱠᱷᱟᱡ ᱵᱚᱱ ᱜᱩᱡᱩᱜ ᱜᱮᱭᱟ, ᱱᱚᱣᱟ ᱥᱚᱝᱥᱟᱨ ᱨᱮᱫᱚ ᱵᱟᱵᱚᱱ ᱛᱟᱦᱮᱱᱟ᱾ ᱱᱩᱭ ᱡᱟᱦᱟᱸᱭ ᱠᱟᱹᱢᱤ ᱦᱚᱴᱚ ᱠᱟᱜᱼᱟ, ᱱᱩᱭ ᱡᱟᱦᱟᱸᱭ ᱵᱟᱛᱞᱟᱣ ᱦᱚᱴᱚ ᱠᱟᱫᱟ, ᱚᱱᱟ ᱟᱹᱰᱤ ᱢᱟᱨᱟᱝ ᱠᱟᱛᱷᱟ ᱠᱟᱱᱟ, ᱡᱟᱦᱟᱸᱭ ᱠᱟᱹᱢᱤ ᱦᱚᱴᱚ ᱠᱟᱫᱟ᱾ ᱛᱚ ᱚᱱᱟ ᱤᱭᱟᱹᱛᱮ ᱟᱵᱚ ᱩᱱᱤᱭᱟᱜ ᱡᱟᱦᱟᱸ ᱦᱚᱨ ᱰᱟᱦᱟᱨ ᱡᱟᱦᱟᱸᱭ ᱩᱫᱩᱜ ᱟᱠᱟᱫ ᱵᱚᱱ, ᱚᱱᱟ ᱰᱟᱦᱟᱨ ᱛᱮᱵᱚᱱ ᱛᱟᱲᱟᱢ ᱢᱟ, ᱚᱱᱟᱜᱮ ᱱᱩᱭ ᱞᱟᱹᱜᱤᱫ ᱥᱟᱹᱪᱪᱤ ᱥᱨᱚᱫᱷᱟᱧᱡᱚᱞᱤ ᱦᱩᱭᱩᱜᱼᱟ᱾ ᱚᱱᱟ ᱥᱟᱶᱛᱮ ᱟᱨ ᱢᱤᱫᱴᱮᱱ ᱠᱟᱛᱷᱟ ᱱᱚᱰᱮ ᱠᱚ ᱢᱮᱱ ᱠᱮᱜᱼᱟ ᱡᱮ ᱡᱩᱫᱤ ᱱᱩᱭᱟᱜ ᱡᱩᱫᱤ ᱥᱴᱮᱪᱩ ᱱᱚᱰᱮ ᱵᱮᱱᱟᱜᱼᱟ ᱥᱮ ᱢᱩᱨᱛᱤ ᱡᱩᱫᱤ ᱱᱩᱭᱟᱜ ᱵᱟᱥᱟᱜᱼᱟ, ᱛᱚ ᱱᱚᱣᱟ ᱡᱩᱨᱜᱩᱰᱤ ᱟᱛᱳ ᱨᱮᱜᱮ ᱯᱨᱚᱛᱷᱚᱢ ᱵᱟᱥᱟᱜᱼᱟ, ᱚᱱᱠᱟ ᱱᱩᱠᱩᱣᱟᱜ ᱠᱩᱨᱩᱢᱩᱴᱩ ᱢᱮᱱᱟᱜᱼᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱫᱩᱠ ᱥᱟᱞᱟᱜ ᱜᱤᱧ ᱢᱩᱪᱟᱹᱫᱮᱜᱼᱟ, ᱪᱮᱫᱟᱜ ᱥᱮ ᱱᱤᱛ ᱦᱚᱸ ᱤᱧ ᱦᱚᱸ ᱟᱹᱰᱤ ᱫᱩᱠ ᱜᱤᱧ ᱵᱩᱡᱷᱟᱹᱣᱮᱜᱼᱟ᱾ ᱪᱮᱫᱟᱜ ᱥᱮ ᱢᱤᱫᱴᱮᱱ ᱟᱵᱚ ᱵᱚᱱ ᱢᱮᱱ ᱠᱮᱭᱟ ᱢᱤᱫᱴᱮᱱ ᱥᱚᱱᱟ ᱞᱮᱠᱟᱱᱤᱡ, ᱢᱟᱱᱮ ᱥᱚᱱᱟ ᱜᱮ ᱢᱤᱫᱴᱮᱱ ᱟᱵᱚ ᱵᱚᱱ ᱟᱫ ᱠᱮᱜᱼᱟ ᱱᱚᱣᱟ ᱟᱵᱚᱣᱟᱜ ᱥᱟᱱᱛᱟᱞ ᱥᱚᱢᱟᱡᱽ ᱠᱷᱚᱱ ᱥᱮ ᱱᱚᱣᱟ ᱡᱷᱟᱲᱠᱷᱚᱸᱰ ᱠᱷᱚᱱᱟᱜ᱾ ᱛᱚᱵᱮ ᱴᱷᱤᱠ ᱜᱮᱭᱟ, ᱢᱟ ᱛᱚᱵᱮ ᱢᱩᱪᱟᱹᱫ ᱡᱚᱦᱟᱨ᱾